ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱛᱮᱦᱮᱧᱟᱜ ᱵᱷᱤᱰᱤᱭᱳ ᱨᱮᱫᱚ ᱢᱤᱫᱴᱟᱝ ᱟᱯᱠᱟᱢᱤᱝ ᱥᱟᱱᱛᱷᱟᱞᱤ ᱵᱷᱤᱰᱤᱭᱳ ᱠᱮ ᱵᱟᱨᱮ ᱛᱤᱧ ᱞᱟᱹᱭ ᱵᱚᱱᱟ᱾ ᱟᱨ ᱚᱱᱟ ᱵᱷᱤᱰᱤᱭᱳ ᱨᱮᱫᱚ ᱵᱚᱱ ᱧᱮᱞ ᱧᱟᱢ ᱠᱤᱱᱟ ᱞᱟᱠᱷᱟᱱ ᱥᱚᱨᱮᱱ ᱮᱱᱰ ᱢᱟᱧᱡᱽᱨᱤ ᱥᱤᱝ ᱠᱚ᱾ ᱱᱩᱠᱤᱱᱟᱜ ᱟᱭᱢᱟ ᱜᱟᱱ ᱵᱷᱤᱰᱤᱭᱳ ᱯᱮ ᱧᱮᱞ ᱟᱠᱟᱫᱼᱟ, ᱞᱮᱠᱤᱱ ᱱᱤᱛᱚᱜ ᱡᱟᱦᱟᱸᱴᱟᱜ ᱟᱯᱠᱟᱢᱤᱝ ᱵᱷᱤᱰᱤᱭᱳ ᱠᱟᱱᱟ, ᱱᱚᱣᱟ ᱫᱚ ᱠᱩᱪ ᱟᱞᱟᱜᱽ ᱛᱟᱹᱨᱤᱠᱟ ᱛᱮ ᱰᱤᱡᱟᱭᱤᱱ ᱠᱟᱜᱼᱟ ᱠᱚ ᱱᱚᱣᱟ ᱵᱷᱤᱰᱤᱭᱳ᱾ ᱟᱨ ᱱᱚᱣᱟ ᱵᱷᱤᱰᱤᱭᱳ ᱨᱮ ᱦᱟᱸᱜ ᱵᱚᱱ ᱧᱮᱞ ᱧᱟᱢᱮ ᱠᱤ ᱞᱟᱠᱷᱟᱱ ᱥᱚᱨᱮᱱ ᱢᱤᱫᱴᱮᱡ ᱛᱷᱟᱢᱵᱱᱮᱞ ᱨᱮ ᱡᱮᱥᱮ ᱯᱮ ᱧᱮᱞ ᱠᱮᱫᱟ, ᱢᱤᱫᱴᱮᱡ ᱯᱟᱜᱚᱞ ᱨᱮᱱᱟᱜ ᱮ ᱨᱳᱞ ᱠᱟᱜᱼᱟ, ᱢᱚᱛᱞᱚᱵ ᱠᱚᱝᱠᱟ ᱦᱚᱲ ᱨᱮᱱᱟᱜ ᱮ ᱨᱳᱞ ᱠᱟᱜᱼᱟ᱾ ᱛᱚ ᱪᱮᱫ ᱠᱟᱱᱟ ᱥᱴᱳᱨᱤ ᱟᱨ ᱪᱮᱫ ᱞᱮᱠᱟᱨᱮ ᱢᱚᱛᱞᱚᱵ ᱩᱱᱤ ᱯᱟᱜᱚᱞᱮ ᱵᱮᱱᱟᱜ ᱠᱟᱱᱟ, ᱱᱚᱣᱟ ᱥᱟᱱᱟᱢ ᱦᱟᱸᱜ ᱵᱚᱱ ᱧᱮᱞ ᱧᱟᱢᱟ ᱵᱷᱤᱰᱤᱭᱳ ᱨᱮ᱾ ᱟᱨ ᱡᱟᱦᱟᱸ ᱱᱚᱣᱟ ᱵᱷᱤᱰᱤᱭᱳ ᱠᱚ ᱟᱲᱟᱜᱟ ᱦᱟᱸᱜ, ᱚᱱᱟ ᱭᱩᱴᱩᱵᱽ ᱪᱮᱱᱮᱞ ᱨᱮᱭᱟᱜ ᱧᱩᱛᱩᱢ ᱫᱚ ᱠᱟᱱᱟ ᱢᱟᱞᱛᱤ ᱢᱤᱭᱩᱡᱤᱠ ᱯᱨᱚᱰᱟᱠᱥᱚᱱ᱾ ᱛᱚ ᱢᱟᱞᱛᱤ ᱢᱤᱭᱩᱡᱤᱠ ᱭᱟᱱᱤ MM production YouTube channel ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵᱟ ᱞᱟᱠᱷᱟᱱ ᱥᱚᱨᱮᱱᱟᱜ ᱟᱨ ᱢᱟᱧᱡᱽᱨᱤ ᱥᱤᱝ ᱠᱚᱣᱟᱜ ᱱᱟᱭᱟ ᱵᱷᱤᱰᱤᱭᱳ ᱧᱮᱞ ᱞᱟᱹᱜᱤᱫ ᱛᱮ᱾ ᱟᱯᱮ ᱡᱮᱥᱮ ᱯᱮ ᱵᱟᱲᱟᱭ ᱜᱮᱭᱟ, ᱞᱟᱠᱷᱟᱱ ᱥᱚᱨᱮᱱ ᱟᱨ ᱢᱟᱧᱡᱽᱨᱤ ᱥᱤᱝ ᱠᱚ ᱢᱤᱞᱟᱹᱣ ᱠᱟᱛᱮ ᱟᱭᱢᱟ ᱜᱟᱱ ᱥᱩᱯᱟᱨ ᱥᱩᱯᱟᱨ ᱦᱤᱴ ᱜᱟᱱᱟ ᱠᱤᱱ ᱮᱢ ᱪᱩᱠᱟᱹᱣ ᱟᱠᱟᱫ ᱵᱚᱱᱟ ᱟᱨ ᱵᱮᱥ ᱵᱮᱥ ᱨᱮ ᱞᱳᱠᱮᱥᱚᱱ ᱥᱩᱴ ᱦᱩᱭ ᱠᱟᱱᱟ᱾ ᱟᱨ ᱱᱚᱣᱟ ᱜᱟᱱᱟ ᱨᱮᱱᱟᱜ ᱦᱚᱸ ᱞᱳᱠᱮᱥᱚᱱ ᱟᱹᱰᱤ ᱡᱚᱵᱚᱨᱡᱚᱥᱛ ᱛᱟᱦᱮᱱᱟ ᱦᱟᱸᱜ᱾ ᱟᱨ ᱱᱚᱣᱟ ᱨᱮᱱᱟᱜ ᱡᱟᱦᱟᱸ ᱞᱟᱹᱭᱟᱫ ᱯᱮ, ᱱᱚᱣᱟ ᱠᱩᱪ ᱜᱟᱱᱟ ᱨᱮᱱᱟᱜ ᱠᱨᱤᱭᱮᱥᱚᱱ ᱜᱮ ᱠᱩᱪ ᱟᱞᱟᱜᱽ ᱛᱟᱹᱨᱤᱠᱮ ᱛᱮ ᱦᱩᱭ ᱠᱟᱱᱟ᱾ ᱛᱚ ᱚᱱᱟ ᱫᱚ ᱵᱷᱤᱰᱤᱭᱳ ᱨᱮᱜᱮ ᱵᱚᱱ ᱧᱮᱞ ᱧᱟᱢᱟ, ᱯᱨᱳᱢᱳ ᱠᱚ ᱨᱤᱞᱤᱡᱽ ᱞᱮᱱᱠᱷᱟᱱ ᱚᱱᱟ ᱨᱮᱵᱚᱱ ᱧᱮᱞ ᱧᱟᱢᱟ ᱛᱷᱚᱲᱟ ᱜᱟᱱ ᱡᱷᱟᱞᱟᱠ ᱛᱮ ᱦᱟᱸᱜ᱾ ᱟᱨ ᱯᱩᱨᱟᱹ ᱯᱷᱩᱞ ᱵᱷᱤᱰᱤᱭᱳ ᱫᱚ MM production YouTube channel ᱨᱮᱵᱚᱱ ᱧᱮᱞ ᱧᱟᱢᱟ᱾ ᱛᱚ ᱚᱱᱟ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱜ ᱯᱮ, ᱥᱟᱵᱥᱠᱨᱟᱭᱤᱵ ᱯᱮ ᱟᱨ ᱚᱱᱟ ᱵᱷᱤᱰᱤᱭᱳ ᱥᱟᱱᱟᱢ ᱠᱷᱚᱱ ᱞᱟᱦᱟ ᱨᱮ ᱧᱮᱞ ᱯᱮ᱾ ᱛᱚ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱟᱨ ᱤᱧᱟᱹᱜ ᱭᱩᱴᱩᱵᱽ ᱪᱮᱱᱮᱞ ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱠᱟᱱᱟ, ᱱᱚᱣᱟ ᱦᱚᱸ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱨᱮᱫᱚ ᱠᱚᱭ ᱯᱚᱭᱥᱟ ᱵᱟᱝ ᱞᱟᱜᱟᱜᱼᱟ᱾ ᱞᱟᱭᱤᱠ, ᱥᱮᱭᱟᱨ ᱟᱨ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱥᱚᱸᱜᱮ ᱨᱮ ᱱᱚᱣᱟ ᱵᱷᱤᱰᱤᱭᱳ ᱦᱚᱸ ᱡᱟᱹᱨᱩᱲ ᱯᱮ ᱥᱮᱭᱟᱨ ᱛᱟᱵᱚᱱᱟ ᱩᱱᱠᱩ ᱦᱚᱲ ᱴᱷᱮᱡ ᱡᱟᱦᱟᱸᱭ ᱦᱚᱲ ᱱᱚᱝᱠᱟᱱᱟᱜ ᱵᱷᱤᱰᱤᱭᱳ ᱨᱮᱱᱟᱜ ᱡᱚᱨᱩᱨᱚᱛ ᱢᱮᱱᱟᱜ ᱛᱟᱠᱚᱣᱟ᱾ ᱥᱟᱱᱛᱷᱟᱞᱤ ᱯᱷᱤᱞᱢ ᱤᱱᱰᱟᱥᱴᱨᱤ, ᱮᱞᱵᱟᱢ ᱤᱱᱰᱟᱥᱴᱨᱤ ᱭᱟ ᱛᱚ ᱥᱟᱱᱛᱷᱟᱞᱤ ᱨᱮ ᱡᱟᱦᱟᱱᱟᱜ ᱜᱮ ᱥᱟᱱᱛᱷᱟᱞ ᱦᱚᱲ ᱥᱮ ᱨᱤᱞᱮᱴᱮᱰ ᱡᱟᱦᱟᱱᱟᱜ ᱚᱱᱠᱟᱱᱟᱜ ᱟᱯᱰᱮᱴᱥ ᱦᱤᱡᱩᱜ ᱠᱟᱱᱟ, ᱛᱚ ᱥᱟᱱᱟᱢ ᱠᱷᱚᱱ ᱞᱟᱦᱟᱨᱮ ᱟᱯᱮᱧ ᱮᱢᱟ ᱯᱮᱭᱟ ᱟᱯᱰᱮᱴᱥ, ᱟᱯᱮ ᱛᱟᱠᱤᱧ ᱯᱚᱦᱚᱸᱪᱟᱣᱟ ᱤᱧᱟᱹᱜ ᱭᱩᱴᱩᱵᱽ ᱪᱮᱱᱮᱞ ᱠᱮ ᱢᱟᱫᱷᱭᱚᱢ ᱛᱮ᱾ ᱛᱚ ᱚᱱᱟ ᱞᱟᱹᱜᱤᱫ ᱤᱧᱟᱹᱜ ᱭᱩᱴᱩᱵᱽ ᱪᱮᱱᱮᱞ ᱦᱚᱸ ᱡᱟᱹᱨᱩᱲ ᱯᱮ ᱥᱟᱵᱥᱠᱨᱟᱭᱤᱵ ᱠᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾